ᱛᱚᱵᱮ ᱰᱟᱺᱜᱩᱣᱟᱹ ᱠᱚᱲᱟ ᱠᱚ ᱟᱹᱰᱤ ᱡᱟᱹᱥᱛᱤ ᱯᱮ ᱦᱩᱫᱤᱥᱮᱫ ᱛᱟᱦᱮᱸᱜᱼᱟ ᱟᱹᱠᱷᱤᱨ, ᱟᱨ ᱟᱹᱰᱤ ᱡᱟᱹᱥᱛᱤ ᱯᱮ ᱠᱩᱞᱤ ᱠᱟᱱᱟ, ᱟᱹᱰᱤ ᱡᱟᱹᱥᱛᱤ ᱯᱮ ᱢᱮᱱᱫᱟ ᱟᱹᱠᱷᱤᱨ ᱥᱟᱱᱛᱷᱟᱞᱤ ᱥᱚᱢᱟᱡᱽ ᱨᱮ ᱥᱤᱨᱤᱯ ᱥᱮᱫᱟᱭ ᱫᱩᱞᱟᱹᱲᱤᱭᱟᱹ ᱧᱩᱛᱩᱢ ᱟᱱᱟᱜ ᱛᱮ ᱭᱟ ᱯᱷᱤᱨ ᱫᱩᱞᱟᱹᱲ ᱠᱟᱛᱮ ᱧᱩᱛᱩᱢ ᱟᱱᱟᱜ ᱛᱮ ᱠᱷᱟᱹᱞᱤ ᱮᱞᱵᱟᱢ ᱵᱷᱤᱰᱤᱭᱳ ᱪᱮᱫᱟᱜ ᱦᱤᱡᱩᱜ ᱠᱟᱱ ᱛᱟᱵᱚᱱᱟ? ᱛᱚ ᱟᱹᱫᱤᱵᱟᱹᱥᱤ ᱥᱮᱨᱮᱧ ᱨᱮ ᱥᱤᱨᱤᱯ ᱥᱮᱫᱟᱭ ᱫᱩᱞᱟᱹᱲ ᱠᱟᱛᱮ ᱮᱞᱵᱟᱢ ᱥᱮᱨᱮᱧ ᱧᱩᱛᱩᱢ ᱛᱮ ᱥᱚᱨᱦᱟᱭ ᱥᱮᱨᱮᱧ ᱦᱤᱡᱩᱜ ᱠᱟᱱᱟ᱾ ᱛᱚ ᱟᱹᱰᱤ ᱟᱭᱢᱟ ᱜᱟᱱ ᱠᱚᱲᱟ ᱵᱟᱯᱮ ᱠᱩᱥᱤᱭᱟᱜ ᱠᱟᱱᱟ ᱦᱟᱨ ᱫᱚᱢ ᱦᱟᱨ ᱵᱷᱤᱰᱤᱭᱳ ᱦᱟᱨ ᱥᱮᱨᱮᱧ ᱨᱮᱜᱮ᱾ ᱛᱚ ᱱᱤᱭᱟᱹ ᱫᱚ ᱡᱟᱦᱟᱸᱭ ᱥᱮᱨᱮᱧ ᱠᱟᱜ ᱩᱱᱤᱭᱟᱜ ᱜᱟᱹᱞᱛᱤ ᱦᱚᱸ ᱵᱟᱝ ᱠᱟᱱᱟ, ᱡᱟᱦᱟᱸᱭ ᱦᱤᱨᱳ ᱠᱟᱱᱟᱭ ᱦᱤᱨᱳ ᱩᱱᱠᱤᱱᱟᱜ ᱜᱟᱹᱞᱛᱤ ᱦᱚᱸ ᱵᱟᱝ ᱠᱟᱱᱟ᱾ ᱱᱤᱭᱟᱹ ᱫᱚ ᱡᱟᱦᱟᱸᱭ ᱞᱤᱨᱤᱠᱥ ᱥᱮᱨᱮᱧ ᱮ ᱚᱞ ᱵᱟᱱᱟᱣᱮᱫ ᱠᱟᱱᱟ ᱩᱱᱤᱭᱟᱜ ᱜᱟᱹᱞᱛᱤ ᱠᱟᱱᱟ᱾ ᱱᱤᱭᱟᱹ ᱫᱚ ᱦᱟᱢᱮᱥᱟ ᱥᱮᱫᱟᱭ ᱫᱩᱞᱟᱹᱲᱤᱭᱟᱹ ᱨᱮᱱᱟᱜ ᱞᱤᱨᱤᱠᱥ ᱠᱚ ᱵᱮᱱᱟᱣ ᱮᱫᱟ᱾ ᱡᱟᱦᱟᱸᱭ ᱠᱚᱲᱟ ᱠᱚ ᱠᱩᱞᱤᱭᱮᱫᱤᱧᱟ ᱠᱤ ᱫᱟᱫᱟ ᱪᱮᱫᱟᱜ ᱚᱱᱠᱟ ᱞᱤᱨᱤᱠᱥ ᱠᱚ ᱵᱮᱱᱟᱣ ᱮᱫᱟ, ᱛᱚ ᱫᱮᱠᱷᱳ ᱞᱤᱨᱤᱠᱥ ᱵᱮᱱᱟᱣ ᱫᱚ ᱠᱳᱭ ᱜᱟᱹᱞᱛᱤ ᱵᱟᱹᱱᱩᱜᱼᱟ, ᱞᱮᱠᱤᱱ ᱚᱱᱠᱟᱱ ᱞᱤᱨᱤᱠᱥ ᱵᱮᱱᱟᱣ ᱯᱮ ᱡᱟᱦᱟᱸ ᱫᱚ ᱟᱵᱚᱣᱟᱜ ᱥᱚᱢᱟᱡᱽ ᱨᱮ ᱪᱮᱫ ᱞᱮᱠᱟ, ᱟᱵᱚᱣᱟᱜ ᱠᱟᱞᱪᱟᱨ ᱨᱮ ᱪᱮᱫ ᱞᱮᱠᱟ ᱟᱹᱫᱤᱵᱟᱹᱥᱤ ᱥᱚᱨᱦᱟᱭ ᱦᱩᱭᱩᱜ ᱠᱟᱱᱟ ᱚᱱᱟ ᱦᱤᱥᱟᱹᱵ ᱛᱮ ᱦᱟᱨ ᱡᱮᱞᱮᱠᱟ ᱯᱩᱡᱟᱹ ᱯᱟᱴ ᱵᱚᱱ ᱵᱮᱱᱟᱣ ᱮᱫᱟ ᱚᱱᱟ ᱵᱷᱤᱰᱤᱭᱳ ᱨᱮ ᱚᱱᱠᱟ ᱞᱤᱨᱤᱠᱥ ᱵᱮᱱᱟᱣ ᱯᱮ ᱠᱤ ᱵᱚᱞᱮ ᱦᱟᱨ ᱯᱩᱡᱟᱹ ᱯᱟᱴ ᱨᱮᱱᱟᱜ ᱯᱟᱴ ᱚᱱᱟ ᱮᱞᱵᱟᱢ ᱵᱷᱤᱰᱤᱭᱳ ᱨᱮ ᱦᱮᱡ ᱪᱟᱵᱟ ᱫᱟᱲᱮᱭᱟᱜ᱾ ᱚᱱᱟ ᱦᱤᱥᱟᱹᱵ ᱛᱮ ᱵᱷᱤᱰᱤᱭᱳ ᱵᱮᱱᱟᱣ ᱛᱟᱵᱚᱱ ᱯᱮ ᱭᱟ ᱯᱷᱤᱨ ᱞᱤᱨᱤᱠᱥ ᱵᱮᱱᱟᱣ ᱛᱟᱵᱚᱱ ᱯᱮ᱾ ᱟᱨ ᱦᱮᱸ, ᱛᱷᱚᱲᱟ ᱜᱟᱱ ᱵᱷᱤᱰᱤᱭᱳ ᱞᱟᱢᱵᱟ ᱦᱩᱭ ᱫᱟᱲᱮᱭᱟᱜᱼᱟ, ᱞᱮᱠᱤᱱ ᱡᱚᱛᱚ ᱯᱟᱴ ᱵᱚᱱ ᱮᱢᱚᱜ ᱞᱮᱠᱷᱟᱱ ᱟᱹᱰᱤ ᱱᱟᱯᱟᱭ ᱵᱩᱡᱷᱟᱹᱣ ᱠᱚᱜᱼᱟ, ᱭᱟ ᱯᱟᱵᱽᱞᱤᱠ ᱦᱚᱸ ᱠᱩᱥᱤᱭᱟᱜ ᱠᱮᱭᱟ ᱠᱤ ᱦᱮᱸ ᱟᱵᱚᱣᱟᱜ ᱨᱤᱛᱤ ᱨᱮᱣᱟᱡᱽ ᱨᱮ ᱥᱚᱢᱟᱡᱽ, ᱥᱟᱱᱛᱟᱞ ᱥᱚᱢᱟᱡᱽ ᱨᱮᱱᱟᱜ ᱥᱚᱨᱦᱟᱭ ᱱᱚᱜᱼᱚ ᱱᱚᱝᱠᱟ ᱠᱚ ᱢᱟᱱᱟᱣ ᱮᱫᱟ᱾ ᱳᱠᱮ, ᱛᱚ ᱞᱤᱨᱤᱠᱥ ᱵᱮᱱᱟᱣ ᱨᱮᱱᱟᱜ ᱱᱤᱭᱟᱹ ᱫᱚ ᱢᱚᱛᱞᱚᱵ ᱫᱚ ᱱᱤᱭᱟᱹ ᱠᱟᱱ ᱛᱟᱠᱚ ᱥᱮᱫᱟᱭ ᱫᱩᱞᱟᱹᱲ ᱫᱚ ᱡᱟᱦᱟᱸᱭ ᱨᱮᱱ ᱠᱚᱲᱟ ᱠᱚᱨᱮᱱ ᱟᱛᱳ ᱠᱚᱨᱮ ᱜᱟᱨᱞᱯᱷᱨᱮᱱᱰ ᱠᱚ ᱛᱟᱦᱮᱸ ᱞᱮᱱ ᱛᱟᱠᱚᱣᱟ, ᱛᱚ ᱩᱱᱠᱩ ᱠᱚ ᱵᱟᱹᱜᱤ ᱟᱠᱟᱫ ᱠᱚ ᱛᱟᱦᱮᱸᱫ, ᱚᱱᱟᱛᱮ ᱥᱮᱫᱟᱭ ᱫᱩᱞᱟᱹᱲᱤᱭᱟᱹ ᱧᱩᱛᱩᱢ ᱨᱮᱱᱟᱜ ᱛᱮ ᱥᱚᱨᱦᱟᱭ ᱞᱤᱨᱤᱠᱥ ᱠᱚ ᱵᱮᱱᱟᱣ ᱮᱫᱟ᱾ ᱳᱠᱮ, ᱪᱮᱫᱟᱜ ᱥᱮ ᱜᱟᱛᱮ ᱠᱚ ᱟᱭᱥᱮ ᱢᱟ ᱟᱠᱚᱨᱮᱱ ᱫᱩᱞᱟᱹᱲᱤᱭᱟᱹ ᱥᱟᱶ ᱵᱟᱠᱚ ᱧᱟᱯᱟᱢ ᱫᱟᱲᱮᱭᱟᱜ, ᱡᱟᱦᱟᱸᱭ ᱠᱚ ᱵᱟᱯᱞᱟ ᱤᱫᱤ ᱟᱠᱟᱫ ᱠᱚ ᱟᱛᱳ ᱨᱮᱱ ᱩᱱᱠᱩ ᱥᱟᱶ, ᱚᱱᱟ ᱞᱟᱹᱜᱤᱫ ᱛᱮ ᱥᱚᱨᱦᱟᱭ ᱨᱮᱜᱮ ᱦᱮᱡ ᱠᱟᱛᱮ ᱠᱚ ᱧᱟᱯᱟᱢ ᱫᱟᱲᱮᱭᱟᱠᱚ, ᱚᱱᱟ ᱞᱟᱹᱜᱤᱫ ᱛᱮ ᱚᱱᱟ ᱥᱮᱨᱮᱧ ᱠᱚ ᱵᱮᱱᱟᱣ ᱮᱫᱟ ᱥᱮᱫᱟᱭ ᱫᱩᱞᱟᱹᱲᱤᱭᱟᱹ᱾ ᱳᱠᱮ, ᱵᱩᱡᱷᱟᱹᱣ ᱠᱮᱫᱟ ᱯᱮ ᱱᱤᱛᱚᱜ ᱥᱮ ᱵᱟᱝ?